ᱦᱮᱸ, ᱠᱟᱹᱢᱤ ᱠᱚ ᱵᱟᱹᱧ ᱧᱟᱢ ᱮᱫᱟ᱾ ᱟᱫᱚ ᱱᱚᱣᱟ ᱢᱟᱨᱮ ᱵᱞᱟᱣᱩᱡᱽ ᱯᱤᱥ ᱚᱲᱟᱜ ᱨᱮ ᱛᱟᱦᱮᱸ ᱠᱟᱱᱟ, ᱚᱱᱟᱧ ᱟᱹᱜᱩ ᱟᱠᱟᱫᱟ᱾ ᱟᱨ ᱚᱱᱟᱜᱮ ᱦᱚᱸᱜᱼᱚᱭ ᱵᱞᱟᱣᱩᱡᱽ ᱧᱮᱞ ᱧᱮᱞ ᱛᱮᱜᱮᱧ ᱜᱮᱫ ᱮᱫᱟ᱾ ᱴᱨᱮᱱᱤᱝ ᱠᱚᱢᱟ ᱵᱟᱹᱧ ᱴᱨᱮᱱᱤᱝ ᱠᱟᱜ, ᱚᱱᱠᱟᱱ ᱥᱩᱡᱳᱜᱽ ᱠᱚᱢᱟ ᱵᱟᱝ ᱦᱩᱭ ᱟᱠᱟᱱ ᱛᱤᱧᱟᱹ᱾ ᱟᱫᱚ ᱱᱤᱡᱮ ᱱᱤᱡᱮ ᱛᱮᱜᱮᱧ ᱜᱮᱫ ᱮᱫᱟ ᱚᱱᱟ ᱵᱞᱟᱣᱩᱡᱽ ᱧᱮᱞ ᱠᱟᱛᱮ, ᱚᱱᱟ ᱨᱮᱱᱟᱜ ᱢᱟᱯ ᱠᱚ ᱦᱟᱛᱟᱣ ᱠᱟᱛᱮ ᱦᱚᱸᱜᱼᱚᱭ ᱤᱧ ᱜᱮᱫ ᱚᱰᱚᱠ ᱠᱟᱜᱼᱟ᱾ ᱱᱚᱣᱟ ᱫᱚ ᱚᱥᱛᱨᱚ ᱠᱟᱱᱟ᱾ ᱟᱨ ᱱᱚᱜᱼᱚᱭ ᱛᱚᱨᱟᱱ ᱵᱞᱟᱣᱩᱡᱽ ᱯᱤᱥ ᱱᱚᱣᱟᱧ ᱜᱮᱫ ᱟᱠᱟᱫᱟ ᱱᱚᱣᱟ᱾ ᱟᱨ ᱟᱹᱣᱨᱤᱧ ᱜᱮᱫ ᱦᱩᱭᱟ ᱱᱟᱦᱟᱜ ᱟᱨᱦᱚᱸ᱾ ᱱᱚᱣᱟ ᱫᱚ ᱥᱟᱢᱟᱝ ᱯᱟᱥᱴᱟ ᱱᱚᱜᱼᱚᱭ ᱤᱧ ᱜᱮᱫ ᱚᱰᱚᱠ ᱠᱟᱫᱟ᱾ ᱱᱚᱣᱟ ᱫᱚ ᱟᱹᱣᱨᱤ, ᱱᱚᱣᱟ ᱦᱚᱸ ᱵᱟᱹᱧ ᱜᱮᱫ ᱯᱩᱨᱟᱹᱣ ᱠᱟᱜᱼᱟ ᱱᱟᱦᱟᱜ, ᱟᱹᱣᱨᱤᱧ ᱜᱮᱫ ᱯᱩᱨᱟᱹᱣᱟ᱾ ᱟᱨ ᱱᱚᱣᱟ ᱫᱚ ᱦᱟᱛ ᱛᱤ ᱵᱟᱠᱷᱨᱟ ᱱᱟᱦᱟᱜ ᱤᱧ ᱜᱮᱫ ᱚᱰᱚᱠ ᱟᱠᱟᱫᱟ ᱱᱚᱜᱼᱚᱭ᱾ ᱟᱨ ᱱᱚᱣᱟ ᱦᱚᱸ ᱯᱷᱤᱱᱤᱥᱤᱝ ᱫᱚ ᱟᱹᱣᱨᱤᱧ ᱜᱮᱫᱟ ᱦᱟᱸᱜ, ᱠᱷᱟᱹᱞᱤ ᱢᱟᱯ ᱠᱟᱛᱮᱧ ᱫᱚᱦᱚ ᱟᱠᱟᱫᱼᱟ᱾ ᱟᱨ ᱱᱚᱜᱼᱚᱭ ᱛᱤ ᱵᱟᱠᱷᱨᱟ ᱫᱚ ᱱᱚᱜᱼᱚ ᱱᱚᱣᱟ ᱠᱟᱱᱟ, ᱦᱟᱛᱟ ᱠᱟᱱᱟ, ᱱᱚᱜᱼᱚᱭ ᱤᱧ ᱜᱮᱫ ᱚᱰᱚᱠ ᱟᱠᱟᱫᱟ᱾ ᱱᱚᱜᱼᱚᱭ ᱟᱫᱚ ᱱᱟᱦᱟᱜ ᱤᱧ ᱥᱤᱞᱟᱹᱭᱟ᱾ ᱟᱨ ᱪᱮᱫ ᱠᱚᱧ ᱪᱤᱠᱟᱹ ᱵᱟᱲᱟᱭᱟ, ᱚᱱᱟ ᱵᱟᱹᱧ ᱩᱭᱦᱟᱹᱨ ᱧᱟᱢ ᱫᱟᱲᱮᱭᱟᱜ ᱠᱟᱱᱟ᱾ ᱟᱫᱚ ᱱᱚᱣᱟ ᱠᱚᱜᱮᱧ ᱠᱟᱹᱢᱤ ᱵᱟᱲᱟᱭᱮᱫᱟ ᱱᱤᱛᱚᱜ ᱫᱚ᱾ ᱱᱚᱜᱼᱚᱭ ᱢᱤᱫᱴᱟᱝ ᱦᱟᱛᱟ, ᱚᱱᱟ ᱢᱤᱫᱴᱟᱝ ᱦᱟᱛᱟ᱾ ᱟᱨ ᱱᱚᱣᱟ ᱫᱚ ᱫᱮᱭᱟ ᱯᱟᱥᱴᱟ, ᱱᱚᱜᱼᱚᱭ ᱤᱧ ᱜᱮᱫ ᱚᱰᱚᱠ ᱠᱟᱫᱟ᱾ ᱱᱚᱣᱟ ᱫᱮᱭᱟ ᱯᱟᱥᱴᱟ ᱠᱟᱱᱟ᱾ ᱚᱱᱟᱜᱮ ᱢᱟᱯ ᱠᱟᱛᱮ ᱤᱧ ᱫᱚᱦᱚ ᱠᱟᱫᱟ᱾ ᱟᱨ ᱟᱹᱣᱨᱤ ᱱᱟᱦᱟᱜ ᱤᱧ ᱱᱚᱣᱟ ᱫᱚᱧ ᱯᱷᱤᱱᱤᱥᱤᱝᱟ᱾ ᱱᱚᱣᱟ ᱚᱥᱛᱨᱚ ᱠᱚᱧ ᱞᱟᱜᱟᱣᱟ, ᱛᱟᱨᱯᱚᱨᱮ ᱱᱟᱦᱟᱜ ᱤᱧ ᱥᱤᱞᱟᱹᱭᱟ᱾ ᱟᱨ ᱱᱚᱣᱟ ᱫᱚ ᱥᱟᱢᱟᱝ ᱯᱟᱥᱴᱟ ᱠᱟᱱᱟ᱾ ᱱᱚᱜᱼᱚᱭ ᱱᱤᱭᱟᱹ ᱫᱚ ᱥᱟᱢᱟᱝ ᱯᱟᱥᱴᱟ ᱤᱧ ᱜᱮᱫ ᱚᱰᱚᱠ ᱠᱟᱜᱼᱟ ᱱᱚᱣᱟ ᱦᱚᱸ᱾ ᱟᱨ ᱱᱚᱜᱼᱚᱭ ᱱᱚᱣᱟ ᱫᱚ ᱯᱟᱴᱤ ᱵᱟᱨᱭᱟᱜᱼᱟ ᱱᱚᱰᱮ, ᱱᱚᱜᱼᱚᱭ ᱱᱚᱰᱮ ᱵᱷᱟᱸᱡᱽ ᱠᱟᱛᱮᱧ ᱜᱮᱫ ᱟᱠᱟᱜᱼᱟ, ᱟᱫᱚ ᱵᱟᱨᱭᱟ ᱤᱱᱠᱟᱹ ᱜᱤᱧ ᱫᱚᱦᱚ ᱟᱠᱟᱜᱼᱟ, ᱵᱟᱹᱧ ᱥᱤᱞᱟᱹᱭ ᱟᱠᱟᱜᱼᱟ᱾ ᱟᱨ ᱚᱱᱟ ᱯᱟᱴᱤ ᱞᱟᱜᱟᱫ ᱚᱥᱛᱨᱚ ᱱᱚᱜᱼᱚᱭ ᱤᱧ ᱜᱮᱫ ᱚᱰᱚᱠ ᱠᱟᱫᱟ᱾ ᱱᱚᱣᱟ ᱱᱚᱜᱼᱚᱭ ᱢᱤᱫᱴᱟᱝ ᱟᱨ ᱱᱮᱜᱼᱮ ᱢᱤᱫᱴᱟᱝ᱾ ᱱᱚᱣᱟ ᱫᱚ ᱵᱟᱝ ᱠᱟᱱᱟ, ᱱᱚᱣᱟ ᱫᱚ ᱯᱟᱴᱤ ᱠᱟᱱᱟ᱾ ᱦᱟᱯᱮ ᱚᱠᱟ ᱠᱚ ᱥᱮᱫ ᱠᱟᱜ ᱤᱧ ᱦᱟᱸᱜ᱾ ᱵᱟᱨᱭᱟ ᱯᱟᱴᱤ ᱫᱚ ᱱᱚᱜᱼᱚᱭ ᱛᱚ, ᱱᱤᱭᱟᱹ ᱦᱟᱸᱰᱮ ᱱᱟᱰᱮᱧ ᱫᱚᱦᱚ ᱠᱟᱜᱼᱟ, ᱠᱷᱟᱹᱞᱤᱧ ᱜᱚᱴᱟ ᱚᱲᱟᱜ ᱤᱧ ᱪᱷᱩᱲᱭᱟᱹᱣ ᱵᱟᱲᱟ ᱟᱠᱟᱜᱼᱟ᱾ ᱟᱨ ᱱᱤᱭᱟᱹ ᱠᱚᱜᱮᱧ ᱠᱟᱹᱢᱤᱭᱮᱫᱼᱟ ᱱᱤᱛᱚᱜ ᱫᱚ᱾ ᱴᱷᱤᱠ ᱜᱮᱭᱟ ᱛᱚᱵᱮ᱾ ᱟᱨ ᱚᱲᱟᱜ ᱠᱚᱦᱚᱸ ᱠᱟᱹᱴᱤᱡ ᱤᱧ ᱫᱮᱠᱷᱟᱣ ᱧᱚᱜ ᱟᱯᱮ ᱛᱟᱵᱚᱱ ᱜᱮ, ᱦᱮᱸ᱾ ᱚᱸᱰᱮ ᱞᱤᱧ ᱛᱟᱦᱮᱱ ᱠᱟᱱᱟ᱾ ᱟᱨ ᱱᱚᱜᱼᱚᱭ ᱵᱮᱴᱟ ᱰᱤᱭᱩᱴᱤ ᱠᱷᱚᱱ ᱦᱮᱡ ᱠᱟᱛᱮ ᱦᱟᱱᱛᱮ ᱨᱮ ᱞᱩᱜᱽᱲᱤ ᱫᱚᱦᱚ ᱟᱠᱟᱫ ᱛᱟᱭᱟ, ᱜᱟᱫᱟ ᱟᱠᱟᱫ ᱛᱟᱭᱟ᱾ ᱦᱟᱱᱛᱮ ᱢᱟ ᱚᱲᱟᱜ ᱥᱮᱫ ᱫᱚ ᱵᱟᱭ ᱥᱟᱢᱵᱟᱣ ᱦᱚᱪᱚᱣᱟᱜᱼᱟ᱾ ᱱᱚᱰᱮ ᱢᱤᱫᱴᱟᱝ ᱵᱮᱰ ᱦᱮᱱᱟᱜᱼᱟ᱾ ᱚᱱᱮ ᱚᱱᱛᱮ ᱨᱮ ᱠᱤᱪᱮᱱ᱾ ᱚᱸᱰᱮ ᱡᱟᱱᱞᱟ ᱠᱚ ᱢᱟᱨᱟᱝ ᱢᱟᱨᱟᱝ ᱜᱮᱭᱟ, ᱡᱟᱱᱞᱟ ᱠᱚᱫᱚ᱾ ᱟᱨ ᱫᱟᱜ ᱠᱚ ᱡᱮᱴᱮᱥ ᱵᱚᱞᱚᱱ ᱜᱮᱭᱟ ᱚᱠᱟ ᱥᱚᱢᱚᱭ ᱫᱚ, ᱴᱷᱤᱠ ᱢᱚᱛᱚ ᱡᱟᱹᱱᱤᱡ ᱵᱟᱹᱧ ᱵᱚᱱᱫᱚ ᱞᱮᱠᱷᱟᱱ ᱥᱞᱟᱭᱰᱤᱝ ᱰᱳᱨ ᱠᱚ᱾ ᱱᱚᱛᱮ ᱨᱮ ᱟᱞᱱᱟ ᱢᱮᱱᱟᱜᱼᱟ, ᱱᱚᱛᱮ ᱨᱮ ᱟᱞᱢᱟᱨᱤ᱾ ᱚᱱᱟ ᱫᱚ ᱟᱠᱚ ᱚᱲᱟᱜ ᱢᱟᱹᱞᱤᱠᱟᱜ ᱟᱞᱢᱟᱨᱤ ᱠᱟᱱ ᱜᱮᱭᱟ᱾ ᱟᱨ ᱱᱚᱣᱟ ᱦᱚᱸ ᱚᱲᱟᱜ ᱢᱟᱹᱞᱤᱠᱟᱜ ᱜᱮ, ᱱᱚᱣᱟ ᱠᱚᱫᱚ ᱠᱚ ᱮᱢ ᱦᱟᱛᱟᱲ ᱠᱟᱱᱟ ᱦᱟᱸᱜ, ᱱᱚᱣᱟ ᱠᱚᱨᱮ ᱜᱮᱞᱤᱧ ᱫᱚᱦᱚ ᱵᱟᱲᱟ ᱦᱟᱛᱟᱲᱮᱜᱼᱟ᱾ ᱱᱚᱰᱮ ᱠᱤᱪᱮᱱ, ᱟᱨ ᱥᱤᱞᱤᱱᱰᱟᱨ ᱦᱚᱸ ᱟᱠᱚᱣᱟᱜ ᱜᱮ, ᱜᱮᱥ ᱳᱵᱷᱮᱱ ᱦᱚᱸ ᱟᱠᱚᱣᱟᱜ ᱜᱮᱠᱚ ᱮᱢ ᱠᱟᱜ ᱞᱤᱧᱟ ᱱᱟᱜ᱾ ᱟᱨ ᱦᱚᱸᱜᱼᱚᱭ ᱱᱚᱰᱮ ᱫᱚ ᱵᱟᱥᱚᱱ ᱠᱚ ᱫᱚᱦᱚ ᱞᱟᱹᱜᱤᱫ ᱠᱤᱪᱮᱱ, ᱴᱮᱵᱤᱞ, ᱪᱮᱭᱟᱨ ᱯᱮᱭᱟ ᱠᱚ ᱮᱢ ᱠᱟᱜ ᱞᱤᱧᱟ᱾ ᱟᱨ ᱱᱚᱰᱮ ᱫᱚ ᱵᱟᱛᱷᱨᱩᱢ ᱢᱮᱱᱟᱜᱼᱟ, ᱵᱟᱛᱷᱨᱩᱢ᱾ ᱵᱮᱴᱟᱭ ᱜᱤᱛᱤᱡᱼᱟ ᱱᱚᱣᱟᱴᱟᱜ ᱵᱮᱰ ᱨᱮᱫᱚ᱾ ᱟᱨ ᱱᱚᱣᱟ ᱫᱷᱟᱨᱮ ᱨᱮᱫᱚ ᱤᱧ ᱜᱤᱛᱤᱡᱼᱟ᱾ ᱞᱩᱜᱽᱲᱤ ᱠᱚ ᱟᱹᱣᱨᱤᱧ ᱥᱟᱢᱴᱟᱣᱟ, ᱦᱚᱸᱜᱼᱚᱭ ᱤᱧ ᱜᱟᱫᱟ ᱟᱠᱟᱫ ᱜᱮᱭᱟ ᱦᱟᱹᱨ ᱟᱹᱜᱩ ᱠᱟᱛᱮ, ᱵᱟᱹᱧ ᱥᱟᱢᱴᱟᱣ ᱠᱟᱫᱟ᱾ ᱟᱨ ᱦᱚᱸᱜᱼᱚ ᱱᱚᱰᱮ ᱢᱤᱫᱴᱟᱝ ᱦᱩᱰᱤᱧ ᱫᱷᱟᱨᱟ ᱟᱞᱢᱟᱨᱤ, ᱱᱚᱰᱮ ᱫᱚ ᱵᱮᱴᱟ ᱦᱟᱜ ᱡᱟᱢᱟ ᱯᱮᱱᱴ ᱠᱚ ᱫᱚᱦᱚ ᱠᱟᱜ ᱟᱹᱧ᱾ ᱟᱨ ᱱᱤᱭᱟᱹ ᱫᱷᱟᱨᱮ ᱢᱮᱱᱟᱜᱼᱟ ᱵᱟᱞᱠᱚᱱᱤ, ᱱᱚᱛᱮ ᱫᱚ ᱵᱟᱞᱠᱚᱱᱤ᱾ ᱢᱟᱨᱟᱝ ᱜᱮᱭᱟ ᱵᱟᱞᱠᱚᱱᱤ ᱫᱚ, ᱱᱚᱛᱮ ᱦᱚᱸ ᱱᱚᱜᱼᱚᱭ ᱢᱮᱱᱟᱜᱼᱟ᱾ ᱠᱟᱛᱮ ᱟᱹᱞᱤᱧᱟᱜ ᱴᱨᱚᱞᱤ ᱠᱚᱫᱚ ᱦᱟᱸᱰᱮ ᱱᱟᱰᱮ ᱞᱤᱧ ᱫᱚᱦᱚ ᱜᱤᱰᱤ ᱠᱟᱫᱟ᱾ ᱱᱚᱜᱼᱚᱭ ᱱᱚᱣᱟ ᱠᱚᱨᱮ, ᱦᱟᱱᱮ ᱦᱟᱱᱟ ᱠᱚᱨᱮ ᱦᱮᱱᱟᱜᱼᱟ᱾ ᱪᱷᱚᱲᱟᱱᱚ ᱪᱟᱹᱴᱟᱹᱱᱤ ᱦᱚᱸᱰᱮᱧ ᱜᱤᱰᱤ ᱦᱚᱴᱚ ᱠᱟᱫᱟ᱾ ᱟᱨ ᱠᱟᱹᱢᱤ ᱠᱚ ᱵᱟᱹᱧ ᱧᱟᱢᱮᱜᱼᱟ, ᱪᱮᱫ ᱤᱧ ᱪᱤᱠᱟᱹᱭᱟ? ᱵᱮᱴᱟ ᱦᱚᱸ ᱰᱤᱭᱩᱴᱤ ᱨᱮ ᱦᱮᱱᱟᱭᱟ ᱟᱨ ᱤᱧ ᱥᱩᱢᱩᱝ ᱜᱤᱭᱟᱹᱧ ᱚᱲᱟᱜ ᱨᱮ᱾ ᱟᱨ ᱱᱚᱛᱮ ᱫᱚ ᱵᱟᱦᱨᱮ ᱠᱟᱱᱟ᱾ ᱪᱷᱟᱫᱽ ᱢᱮᱱᱟᱜᱼᱟ᱾ ᱟᱫᱚ ᱪᱷᱟᱫᱽ ᱠᱟᱱᱟ᱾ ᱱᱚᱜᱼᱚᱭ ᱟᱫᱚ ᱫᱟᱨᱮ ᱠᱚ ᱦᱮᱱᱟᱜᱼᱟ, ᱟᱹᱰᱤ ᱰᱷᱮᱨ ᱵᱟᱦᱟ ᱫᱟᱨᱮ ᱠᱚ᱾ ᱟᱨ ᱟᱹᱰᱤ ᱵᱮᱥ ᱜᱮ ᱵᱩᱡᱷᱟᱹᱜᱼᱟ ᱪᱮᱛᱟᱱ ᱨᱮᱛᱚ᱾ ᱚᱱᱠᱟᱛᱮ ᱚᱱᱮ ᱞᱟᱭᱤᱴ ᱧᱮᱞᱚᱜ ᱠᱟᱱ ᱫᱚ ᱟᱨᱟᱜ ᱟᱨᱟᱜ, ᱚᱱᱠᱟ ᱛᱮᱫᱚ ᱵᱟᱥ ᱪᱟᱞᱟᱜᱼᱟ᱾ ᱚᱱᱠᱟᱛᱮ ᱵᱟᱥ ᱥᱟᱰᱮᱜ ᱠᱟᱱᱟ᱾ ᱟᱹᱰᱤ ᱨᱚᱠᱚᱢ ᱵᱟᱦᱟ ᱢᱮᱱᱟᱜᱼᱟ᱾ ᱱᱚᱰᱮ ᱫᱚ ᱚᱱᱟ ᱫᱚ ᱵᱨᱚᱦᱢᱤ ᱥᱟᱠ ᱠᱟᱱᱟ, ᱱᱤᱭᱟᱹᱴᱟᱜ ᱫᱚ ᱵᱨᱚᱦᱢᱤ ᱥᱟᱠ᱾ ᱟᱨ ᱚᱱᱮ ᱚᱱᱟ ᱫᱚ ᱫᱷᱚᱱᱤᱭᱟᱹ, ᱫᱷᱚᱱᱤᱭᱟᱹ ᱠᱟᱱᱟ᱾ ᱟᱨ ᱱᱚᱜᱼᱚ ᱱᱚᱰᱮ ᱫᱚ ᱚᱱᱮ ᱪᱮᱫ ᱵᱟᱦᱟ ᱠᱚ ᱢᱮᱱᱟ, ᱪᱤᱨᱚ ᱵᱚᱥᱚᱱᱛᱚ ᱥᱮ ᱪᱮᱫ, ᱚᱱᱟ ᱫᱚ ᱡᱷᱟᱣ ᱫᱟᱨᱮ ᱠᱚ ᱠᱟᱹᱴᱤᱡ ᱠᱟᱹᱴᱤᱡ ᱜᱮᱭᱟ᱾ ᱫᱷᱟᱨᱮ ᱫᱷᱟᱨᱮ ᱫᱚ ᱴᱚᱵ ᱢᱮᱱᱟᱜᱼᱟ᱾ ᱟᱨ ᱱᱚᱰᱮ ᱛᱩᱞᱥᱤ ᱯᱮᱸᱰᱮ᱾ ᱟᱨ ᱚᱯᱚᱨᱟᱡᱤᱛᱟ ᱱᱚᱜᱼᱚᱭ ᱱᱚᱰᱮ ᱢᱮᱱᱟᱜᱼᱟ᱾ ᱟᱨ ᱦᱚᱸᱜᱼᱚᱭ ᱱᱚᱰᱮ ᱢᱤᱫᱴᱮᱱ ᱢᱮᱱᱟᱜᱼᱟ᱾ ᱥᱮᱛᱟᱜ ᱫᱚ ᱟᱹᱰᱤ ᱪᱮᱦᱨᱟ ᱵᱟᱦᱟ ᱠᱚᱜᱼᱟ, ᱟᱨ ᱱᱤᱛᱚᱜ ᱫᱚ ᱟᱹᱭᱩᱵ ᱮᱱᱟ ᱛᱚ᱾ ᱟᱨ ᱚᱱᱮ ᱧᱮᱞᱚᱜ ᱠᱟᱱᱟ ᱚᱱᱠᱟᱛᱮ, ᱚᱱᱮ ᱚᱱᱠᱟ ᱫᱚ ᱨᱳᱰ ᱠᱟᱱᱟ, ᱢᱮᱱ ᱨᱳᱰ᱾ ᱚᱱᱠᱟ ᱛᱮᱫᱚ ᱜᱟᱹᱰᱤ ᱠᱚ ᱪᱟᱞᱟᱜᱼᱟ, ᱵᱟᱥ ᱠᱚᱦᱚᱸ ᱪᱟᱞᱟᱜᱼᱟ, ᱚᱱᱠᱟ ᱛᱮᱦᱚᱸ ᱪᱟᱞᱟᱜᱼᱟ᱾ ᱟᱨ ᱱᱚᱣᱟ ᱫᱷᱟᱨᱮ ᱛᱮᱦᱚᱸ ᱚᱱᱮ ᱚᱱᱠᱟ ᱛᱮ ᱪᱟᱞᱟᱜᱼᱟ᱾ ᱚᱱᱟ ᱫᱚ ᱚᱱᱟ ᱨᱟᱡᱽᱵᱟᱲᱤ ᱥᱮᱱ ᱛᱮ ᱚᱱᱟ ᱦᱚᱨ ᱫᱚ ᱦᱮᱡ ᱟᱠᱟᱱᱟ, ᱠᱟᱛᱮ ᱟᱹᱪᱩᱨ ᱟᱠᱟᱱᱟ᱾ ᱟᱨ ᱱᱚᱣᱟ ᱫᱷᱟᱨᱮ ᱛᱮᱦᱚᱸ ᱚᱱᱮ ᱚᱱᱠᱟ ᱛᱮᱦᱚᱸ ᱚᱴᱳ ᱠᱚ ᱪᱟᱞᱟᱜ ᱠᱟᱱᱟ, ᱚᱱᱟ ᱦᱚᱸ ᱢᱮᱱ ᱨᱳᱰ ᱠᱟᱱ ᱜᱮᱭᱟ᱾ ᱜᱚᱴᱟ ᱫᱷᱟᱨᱮ ᱜᱮ ᱨᱳᱰ ᱫᱚ ᱢᱮᱱᱟᱜᱼᱟ᱾ ᱚᱱᱟ ᱫᱚᱢᱮ ᱪᱚᱞᱛᱤ ᱨᱳᱰ ᱠᱟᱱᱟ ᱱᱚᱣᱟ ᱠᱚᱫᱚ᱾ ᱟᱨ ᱮᱱᱟᱝ ᱫᱚ ᱥᱮᱛᱟᱜ ᱫᱚ ᱫᱚᱢᱮ ᱫᱟᱜᱮᱫ ᱛᱟᱦᱮᱱᱟᱭ, ᱫᱟᱜ ᱠᱚᱦᱚᱸ ᱰᱷᱮᱨᱮ ᱫᱟᱜ ᱠᱮᱜᱼᱟ᱾ ᱛᱤᱠᱤᱱ 12ᱴᱟ ᱫᱷᱟᱹᱨᱤᱡ ᱫᱚ ᱫᱚᱢᱮ ᱫᱟᱜᱮᱫ ᱛᱟᱦᱮᱱᱟᱭ᱾ ᱴᱷᱤᱠ ᱜᱮᱭᱟ, ᱛᱚᱵᱮ ᱱᱟᱦᱟᱜ ᱪᱮᱫ ᱞᱮᱠᱟ ᱯᱮ ᱧᱮᱞ ᱛᱟᱵᱚᱱᱟ, ᱧᱮᱞ ᱠᱟᱛᱮ ᱠᱚᱢᱮᱱᱴ ᱨᱮ ᱚᱞ ᱛᱟᱵᱚᱱ ᱯᱮ ᱟᱨ ᱵᱟᱰᱟᱭ ᱦᱚᱪᱚᱧ ᱛᱟᱵᱚᱱ ᱯᱮ, ᱠᱩᱥᱤᱭᱟᱜ ᱠᱟᱱᱟ ᱥᱮ ᱯᱮ ᱵᱟᱝᱟ᱾ ᱵᱟᱯᱮ ᱠᱩᱥᱤᱭᱟᱜ ᱨᱮᱦᱚᱸ ᱱᱟᱦᱟᱜ ᱠᱚᱢᱮᱱᱴ ᱨᱮ ᱡᱟᱦᱟᱱᱟᱜ ᱜᱮ ᱚᱞ ᱛᱟᱵᱚᱱ ᱯᱮ᱾ ᱟᱨ ᱱᱚᱣᱟ ᱫᱚ ᱥᱤᱲᱤ, ᱱᱚᱣᱟ ᱫᱚ ᱞᱟᱛᱟᱨ ᱟᱬᱜᱚ ᱟᱠᱟᱱᱟ᱾ ᱴᱷᱤᱠ ᱜᱮᱭᱟ, ᱛᱚᱵᱮ ᱡᱚᱦᱟᱨ ᱜᱮ᱾